ᱡᱚᱦᱟᱨ ᱜᱮ ᱥᱟᱱᱟᱢ ᱠᱚ᱾ 1855 ᱥᱟᱞ ᱨᱮ ᱥᱤᱫᱩ, ᱠᱟᱹᱱᱦᱩ, ᱪᱟᱸᱫᱽ, ᱵᱷᱳᱭᱨᱳᱵ, ᱯᱷᱩᱞᱳ, ᱡᱷᱟᱱᱳ ᱱᱩᱠᱩ ᱠᱚᱣᱟᱜ ᱱᱮᱛᱨᱤᱛᱛᱚ ᱛᱮ ᱡᱚᱠᱷᱚᱱ ᱦᱩᱞ ᱦᱩᱭᱩᱜ ᱠᱟᱱ ᱛᱟᱦᱮᱸ ᱠᱟᱱᱟ, ᱵᱨᱤᱴᱤᱥ, ᱢᱚᱦᱟᱡᱚᱱ, ᱡᱳᱛᱫᱟᱨ ᱱᱩᱜᱼᱩ ᱱᱩᱠᱩ ᱠᱚ ᱵᱤᱨᱩᱫᱽ ᱨᱮ, ᱩᱱ ᱚᱠᱛᱚ ᱢᱤᱫᱴᱟᱝ ᱜᱷᱚᱴᱚᱱᱟ ᱜᱷᱚᱴᱟᱣ ᱞᱮᱱᱟ᱾ ᱢᱤᱫᱴᱟᱝ ᱚᱲᱟᱜ ᱛᱟᱦᱮᱸ ᱠᱟᱱᱟ ᱟᱨ ᱚᱱᱟ ᱚᱲᱟᱜ ᱨᱮ ᱟᱵᱚᱨᱮᱱ ᱦᱩᱞᱜᱟᱹᱨᱤᱭᱟᱹ ᱠᱚᱠᱚ ᱛᱟᱦᱮᱸ ᱠᱟᱱᱟ᱾ ᱢᱟᱱᱮ ᱞᱟᱹᱲᱦᱟᱹᱭ ᱚᱠᱛᱚ ᱚᱱᱟ ᱡᱟᱭᱜᱟ ᱨᱮᱠᱚ ᱩᱠᱩ ᱞᱮᱱᱟ᱾ ᱛᱚᱠᱷᱚᱱ ᱵᱨᱤᱴᱤᱥ ᱠᱚᱠᱚ ᱵᱩᱡᱽ ᱠᱮᱫᱟ ᱡᱮ ᱱᱚᱣᱟ ᱚᱲᱟᱜ ᱨᱮ ᱦᱩᱞᱜᱟᱹᱨᱤᱭᱟᱹ ᱠᱚ ᱢᱮᱱᱟᱜ ᱠᱚᱣᱟ᱾ ᱛᱚᱠᱷᱚᱱ ᱢᱤᱫᱴᱟᱝ ᱵᱳᱢ ᱠᱚ ᱪᱟᱯᱟᱫ ᱟᱫᱟ᱾ ᱚᱱᱟ ᱚᱲᱟᱜ ᱨᱮ ᱡᱟᱦᱟᱸ ᱛᱤᱱᱟᱹᱜ ᱦᱩᱞᱜᱟᱹᱨᱤᱭᱟᱹ ᱠᱚᱠᱚ ᱛᱟᱦᱮᱸ ᱠᱟᱱᱟ, ᱡᱚᱛᱚ ᱠᱚᱠᱚ ᱥᱚᱦᱤᱫ ᱮᱱᱟ, ᱢᱮᱱᱠᱷᱟᱱ ᱢᱤᱫ ᱦᱚᱲ ᱫᱚᱭ ᱵᱟᱧᱪᱟᱣ ᱜᱮ ᱛᱟᱦᱮᱸ ᱠᱟᱱᱟ ᱟᱨ ᱵᱚᱭᱚᱥ ᱫᱚ ᱱᱟᱥᱮᱱᱟᱜ ᱦᱟᱲᱟᱢ ᱧᱚᱜ ᱜᱮ ᱛᱟᱦᱮᱸ ᱠᱟᱱᱟ᱾ ᱛᱚ ᱡᱚᱠᱷᱚᱱ ᱵᱨᱤᱴᱤᱥ ᱠᱚᱠᱚ ᱵᱩᱡᱽ ᱠᱮᱫᱟ, ᱛᱚᱠᱷᱚᱱ ᱩᱱᱤ ᱴᱷᱮᱱ ᱠᱚ ᱥᱮᱱ ᱮᱱᱟ ᱟᱨ ᱠᱚ ᱢᱮᱛᱟᱭ ᱠᱟᱱᱟ ᱡᱮ, "ᱟᱯᱮ ᱵᱚᱥᱭᱚᱛᱟ ᱥᱤᱠᱟᱨ ᱯᱮ, ᱟᱯᱮ ᱯᱮ ᱦᱟᱨᱟᱣ ᱠᱟᱱᱟ" ᱢᱮᱱᱛᱮ, ᱱᱚᱜᱼᱚ ᱱᱚᱝᱠᱟ᱾ ᱩᱱ ᱚᱠᱛᱚ ᱩᱱᱤ ᱦᱟᱲᱟᱢ ᱥᱩᱨ ᱨᱮ ᱢᱤᱫᱴᱟᱝ ᱴᱟᱸᱜᱟ ᱛᱟᱦᱮᱸ ᱠᱟᱱᱟ, ᱚᱱᱟᱭ ᱨᱟᱠᱟᱵ ᱠᱮᱫᱟ ᱟᱨ ᱨᱟᱠᱟᱵ ᱠᱟᱛᱮ ᱥᱩᱨ ᱨᱮ ᱡᱟᱦᱟᱸᱭ ᱵᱨᱤᱴᱤᱥ ᱜᱮ ᱧᱟᱢ ᱠᱮᱫᱮᱭᱟ, ᱩᱱᱤᱭᱟᱜ ᱦᱚᱴᱚᱜ ᱮ ᱢᱟᱜ ᱛᱚᱯᱟᱜ ᱠᱮᱫᱟ ᱟᱨᱮ ᱢᱮᱱ ᱠᱮᱫᱟ, "ᱡᱤᱣᱤ ᱪᱟᱞᱟᱜᱼᱟ, ᱢᱮᱱᱠᱷᱟᱱ ᱵᱚᱥᱭᱚᱛᱟ ᱛᱤᱥ ᱜᱮ ᱵᱟᱝᱞᱮ ᱥᱤᱠᱟᱹᱨᱟ᱾" ᱛᱚᱠᱷᱚᱱ ᱩᱱᱤ ᱦᱟᱲᱟᱢ ᱦᱚᱸ ᱚᱸᱰᱮ ᱠᱚ ᱜᱩᱞᱤ ᱠᱮᱫᱮᱭᱟ ᱟᱨ ᱩᱱᱤ ᱦᱚᱸ ᱚᱸᱰᱮ ᱜᱮᱭ ᱥᱟᱹᱦᱤᱫ ᱮᱱᱟ᱾ ᱛᱚ ᱱᱚᱣᱟ ᱡᱟᱦᱟᱸ ᱜᱷᱚᱴᱚᱱᱟ ᱠᱟᱱᱟ, ᱱᱚᱣᱟ ᱢᱤᱫᱴᱟᱝ ᱯᱚᱛᱚᱵ ᱨᱮ ᱤᱧ ᱯᱟᱲᱦᱟᱣ ᱞᱮᱱᱟ᱾ ᱟᱨ ᱚᱠᱟᱴᱟᱜ ᱯᱚᱛᱚᱵ ᱠᱟᱱᱟ ᱱᱤᱛᱚᱜ ᱚᱱᱟ ᱢᱟᱱᱮ ᱫᱤᱥᱟᱹ ᱵᱟᱹᱧ ᱫᱤᱥᱟᱹ ᱫᱟᱲᱮᱭᱟᱜ ᱠᱟᱱᱟ, ᱟᱨ ᱡᱮᱦᱮᱛᱩ ᱚᱱᱟ ᱯᱚᱛᱚᱵ ᱤᱧ ᱴᱷᱮᱱ ᱱᱤᱛᱚᱜ ᱵᱟᱹᱱᱩᱜᱼᱟ, ᱟᱨ ᱧᱟᱢ ᱞᱮᱠᱷᱟᱱ ᱤᱧ ᱚᱱᱟᱧ ᱥᱚᱫᱚᱨ ᱛᱟᱵᱚᱱᱟ ᱯᱨᱚᱢᱟᱱ ᱞᱮᱠᱟᱛᱮ᱾